ᱜᱚᱲᱟ ᱡᱚᱦᱟᱨ ᱜᱮ ᱥᱟᱱᱟᱢ ᱠᱚ᱾ ᱛᱮᱦᱮᱧ ᱱᱚᱣᱟ ᱵᱷᱤᱰᱤᱭᱳ ᱯᱮ ᱥᱟᱱᱟᱢ ᱠᱚ ᱥᱟᱹᱜᱩᱱ ᱫᱟᱨᱟᱢ ᱯᱮ᱾ ᱤᱧ ᱜᱮ ᱥᱩᱨᱩᱠᱩᱱᱤ᱾ ᱟᱥᱟ ᱫᱤᱧ ᱥᱟᱱᱟᱢ ᱠᱚ ᱱᱟᱯᱟᱭ ᱨᱮᱜᱮ ᱢᱮᱱᱟᱜ ᱯᱮᱭᱟ ᱟᱨ ᱤᱧ ᱦᱚᱸ ᱱᱟᱯᱟᱭ ᱨᱮᱜᱮ ᱢᱤᱱᱟᱹᱧᱟ᱾ ᱟᱨ ᱡᱟᱦᱟᱸ ᱞᱮᱠᱟ ᱯᱮ ᱵᱟᱲᱟᱭᱟ, ᱟᱞᱮ ᱫᱚ ᱚᱲᱟᱜ ᱞᱮ ᱦᱮᱡ ᱟᱠᱟᱱᱟ, ᱢᱟᱱᱮ ᱫᱤᱥᱚᱢ ᱚᱲᱟᱜ ᱞᱮ ᱦᱮᱡ ᱟᱠᱟᱱᱟ᱾ ᱟᱨ ᱱᱚᱣᱟ ᱡᱟᱦᱟᱸ ᱢᱤᱴᱤᱝ ᱦᱩᱭᱱᱟ, ᱛᱚ ᱚᱱᱟ ᱠᱞᱤᱯ ᱱᱤᱭᱟᱹ ᱯᱚᱨᱮ ᱯᱮ ᱧᱮᱞᱟ᱾ ᱟᱨ ᱱᱤᱛᱚᱜ ᱞᱮ ᱪᱟᱞᱟᱜ ᱠᱟᱱᱟ, ᱩᱱ ᱡᱚᱦᱚᱜ ᱫᱚ ᱤᱱᱴᱨᱳ ᱵᱟᱹᱧ ᱦᱟᱛᱟᱣ ᱫᱟᱲᱮ ᱠᱟᱫᱟ᱾ ᱟᱫᱚ ᱱᱤᱛᱚᱜ ᱫᱚᱞᱮ ᱪᱟᱞᱟᱜ ᱠᱟᱱᱟ ᱠᱩᱞᱤᱱᱟ ᱦᱟᱴ, ᱡᱟᱦᱟᱸ ᱫᱚ ᱢᱟᱱᱮ ᱱᱚᱣᱟ ᱟᱞᱮ ᱮᱨᱤᱭᱟ, ᱢᱟᱱᱮ ᱠᱩᱞᱤᱱᱟ ᱵᱞᱚᱠ ᱨᱮ, ᱡᱟᱦᱟᱸ ᱠᱤ ᱛᱮᱦᱮᱧ ᱜᱮ ᱦᱩᱭᱩᱜᱼᱟ, ᱢᱟᱱᱮ ᱥᱟᱱᱰᱮ ᱦᱩᱭᱩᱜᱼᱟ, ᱚᱱᱟ ᱦᱟᱴ ᱞᱮ ᱪᱟᱞᱟᱜ ᱠᱟᱱᱟ᱾ ᱛᱚ ᱴᱷᱤᱠ ᱜᱮᱭᱟ, ᱴᱷᱤᱠ ᱜᱮᱭᱟ, ᱪᱚᱞᱚ ᱵᱚᱱ ᱪᱟᱞᱟᱣ ᱞᱮᱱ ᱜᱮ᱾ ᱤᱧ ᱠᱚ ᱵᱟᱠᱷᱟᱱ ᱠᱚ ᱮᱜᱮᱨᱤᱧᱟ ᱱᱟᱜ᱾ ᱴᱷᱤᱠ ᱜᱮᱭᱟ, ᱛᱚᱵᱮ ᱪᱚᱞᱚ ᱵᱚᱱ ᱪᱟᱞᱟᱣ ᱞᱮᱱ ᱜᱮ, ᱵᱟᱠᱷᱟᱱ ᱠᱚ ᱮᱜᱮᱨᱤᱧᱟ ᱱᱟᱜ᱾ ᱮᱜᱮᱨᱤᱧᱟ ᱠᱚ ᱱᱟᱜ, ᱮᱜᱮᱨᱤᱧᱟ ᱠᱚ᱾ ᱵᱟᱹᱵᱩ ᱜᱟᱭ? ᱮᱥᱤ ᱵᱚᱱ ᱞᱟᱜᱟᱣᱟ? ᱟᱹᱞᱤᱧ ᱫᱚ ᱥᱟᱞᱦᱟᱭ ᱢᱩᱨᱢᱩ, ᱟᱹᱛᱩ ᱫᱚ ᱛᱟᱹᱞᱤᱧ ᱥᱚᱱᱦᱟᱨᱤᱭᱟᱹ᱾ ᱟᱨ ᱱᱚᱣᱟ ᱨᱮᱫᱚ ᱟᱹᱰᱤ ᱯᱟᱹᱦᱤᱞ ᱠᱷᱚᱱ ᱠᱟᱹᱴᱤᱡ ᱱᱟᱥᱮ ᱱᱟᱥᱮ ᱨᱟᱹᱥᱠᱟᱹ ᱛᱟᱦᱮᱸ ᱠᱟᱱ ᱛᱟᱹᱞᱤᱧ ᱛᱮ᱾ ᱡᱚᱜᱚᱱᱱᱟᱛᱷ ᱢᱩᱨᱢᱩ, ᱟᱹᱞᱤᱧ ᱣᱟᱨᱰ ᱢᱮᱢᱵᱚᱨ᱾ ᱛᱩᱞᱥᱤᱵᱚᱱᱤ ᱠᱷᱚᱱ ᱜᱮ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱠᱟᱫᱩ ᱥᱚᱨᱮᱱ᱾ ᱟᱹᱞᱤᱧ ᱫᱚ ᱡᱚᱭᱨᱟᱢ ᱦᱟᱸᱥᱫᱟ᱾ ᱟᱨ ᱵᱟᱥ᱾ ᱟᱹᱛᱩ ᱛᱟᱹᱞᱤᱧ ᱫᱚ ᱦᱟᱸᱜ ᱥᱩᱠᱟᱹᱯᱩᱨ᱾ ᱧᱩᱛᱩᱢ ᱫᱚ ᱢᱟᱸᱜᱟᱛ ᱪᱚᱯᱮᱭᱟ, ᱟᱹᱛᱩ ᱫᱚ ᱦᱟᱸᱜ ᱵᱟᱝ᱾ ᱟᱹᱞᱤᱧᱟᱜ ᱩᱯᱨᱩᱢ ᱫᱚ ᱦᱟᱸᱜ, ᱧᱩᱛᱩᱢ ᱫᱚ ᱦᱩᱭᱩᱜ ᱠᱟᱱ ᱛᱟᱹᱞᱤᱧᱟ ᱥᱩᱨᱩ ᱢᱟᱨᱰᱤ, ᱟᱹᱛᱩ ᱫᱚ ᱞᱳᱦᱟᱢᱟᱹᱲᱤᱭᱟᱹ᱾ ᱟᱹᱞᱤᱧ ᱫᱚ ᱪᱟᱲᱨᱟ ᱦᱮᱢᱵᱨᱚᱢ, ᱟᱹᱛᱩ ᱠᱟᱴᱜᱩᱸᱰᱤ᱾ ᱤᱧᱟᱹᱜ ᱧᱩᱛᱩᱢ ᱫᱚ ᱥᱩᱱᱫᱚᱨ ᱪᱚᱯᱮᱭᱟᱨ ᱟᱨ ᱪᱟᱸᱫᱣᱟ ᱟᱹᱛᱩ ᱨᱤᱱᱤᱡ, ᱪᱟᱸᱫᱣᱟ ᱜᱨᱟᱢ ᱨᱤᱱᱤᱡ ᱡᱟᱦᱮᱨ ᱱᱟᱭᱠᱮ᱾ ᱟᱹᱞᱤᱧ ᱚᱠᱟᱨᱮᱢ ᱪᱟᱞᱟᱣ ᱛᱮ? ᱧᱩᱛᱩᱢ ᱦᱩᱭᱩᱜ ᱠᱟᱱᱟ ᱚᱞᱚᱠ ᱠᱩᱢᱟᱨ ᱢᱩᱨᱢᱩ, ᱟᱹᱛᱩ ᱫᱚ ᱪᱟᱸᱫᱣᱟ᱾ ᱟᱫᱚ ᱢᱩᱨᱢᱩ, ᱛᱩᱞᱥᱤᱵᱚᱱᱤ᱾ ᱥᱩᱱᱫᱟᱨᱟᱢ ᱴᱩᱰᱩ, ᱟᱹᱛᱩ ᱪᱟᱨᱵᱟᱹᱱᱤᱭᱟᱹ᱾ ᱟᱫᱚ ᱱᱚᱝᱠᱟ ᱦᱚᱲ ᱠᱚᱠᱚ ᱡᱟᱣᱨᱟᱜᱼᱟ ᱡᱟᱦᱟᱸ ᱡᱟᱭᱜᱟ ᱨᱮ, ᱚᱱᱟ ᱡᱟᱭᱜᱟ ᱨᱮ ᱠᱟᱹᱴᱤᱡ ᱛᱤᱸᱜᱩ ᱧᱚᱜ ᱜᱮ ᱵᱩᱡᱷᱟᱹᱣ ᱞᱤᱧᱟ᱾ ᱟᱹᱞᱤᱧ ᱫᱚ ᱠᱟᱢᱮᱥᱣᱚᱨ ᱢᱩᱨᱢᱩ, ᱟᱞᱚᱢ ᱛᱩᱯᱩᱱᱟ, ᱛᱩᱯᱩ ᱠᱚᱫᱚ ᱤᱧ ᱵᱤᱱᱟᱹ ᱛᱩᱯᱩ ᱛᱩᱯᱩ ᱛᱮᱜᱮ ᱦᱤᱡᱩᱜ ᱠᱟᱱ ᱠᱷᱟᱱ ᱫᱚ ᱦᱤᱡᱩᱜ ᱢᱮ᱾ ᱟᱹᱞᱤᱧ ᱫᱚ ᱵᱷᱩᱸᱰᱟᱹ ᱵᱟᱥᱠᱮ, ᱟᱹᱛᱩ ᱫᱚ ᱦᱩᱭᱩᱜ ᱠᱟᱱᱟ ᱥᱚᱱᱟᱨᱤᱭᱟᱹ᱾ ᱜᱮᱱ ᱢᱩᱨᱢᱩ, ᱟᱹᱛᱩ ᱥᱚᱱᱟᱨᱤᱭᱟᱹ᱾ ᱟᱹᱞᱤᱧ ᱫᱚ ᱦᱩᱭᱩᱜ ᱠᱟᱱᱟᱞᱤᱧ, ᱟᱹᱛᱩ ᱫᱚ ᱦᱩᱭᱩᱜ ᱠᱟᱱᱟ ᱪᱟᱸᱫᱣᱟ, ᱧᱩᱛᱩᱢ ᱛᱟᱹᱞᱤᱧ ᱫᱚ ᱦᱩᱭᱩᱜ ᱠᱟᱱᱟ ᱥᱤᱫᱚᱢ᱾ ᱟᱹᱞᱤᱧ ᱫᱚ ᱱᱟᱜ ᱡᱟᱫᱚᱵ ᱢᱟᱨᱰᱤ, ᱟᱹᱛᱩ ᱫᱚ ᱪᱟᱸᱫᱣᱟ ᱢᱟᱨᱟᱝ᱾ ᱟᱹᱞᱤᱧ ᱫᱚ ᱱᱟᱜ ᱫᱮ ᱵᱮᱴᱟ, ᱵᱟᱹᱱᱴᱩ ᱚᱠᱟᱨᱮ? ᱟᱹᱞᱤᱧ ᱫᱚ ᱵᱟᱹᱱᱴᱩ ᱥᱚᱨᱮᱱ, ᱟᱹᱛᱩ ᱥᱳᱱᱟᱨᱤᱭᱟᱹ᱾ ᱵᱷᱟᱹᱵᱤ ᱵᱟᱥᱠᱮ ᱠᱟᱱᱟᱞᱤᱧ, ᱪᱟᱸᱫᱣᱟ ᱰᱷᱚᱰᱟ ᱠᱩᱞᱦᱤ᱾ ᱩᱯᱨᱩᱢ ᱞᱮᱠᱟᱛᱮ ᱫᱚ ᱟᱹᱞᱤᱧ ᱫᱚ, ᱦᱮᱸ? ᱛᱚ ᱞᱟᱹᱭᱮᱫᱼᱟ ᱠᱚ ᱱᱚᱰᱮ ᱟᱹᱞᱤᱧ ᱫᱚ ᱵᱤᱥᱥᱚᱱᱟᱛᱷ ᱦᱮᱢᱵᱨᱚᱢ, ᱟᱹᱛᱩ ᱫᱚ ᱥᱳᱱᱦᱟᱨᱤᱭᱟᱹ᱾ ᱟᱹᱞᱤᱧ ᱫᱚ ᱛᱮᱭ ᱥᱚᱨᱮᱱ, ᱟᱹᱞᱤᱧ ᱫᱚ ᱛᱩᱨᱥᱤ ᱵᱚᱞᱮ ᱟᱹᱛᱩ ᱫᱚ᱾ ᱯᱨᱚᱵᱷᱩ ᱢᱩᱨᱢᱩ, ᱟᱹᱛᱩ ᱫᱚ ᱛᱩᱨᱥᱤ ᱵᱚᱞᱮ᱾ ᱰᱷᱮᱨ ᱮᱱᱟ᱾ ᱦᱚᱸ, ᱪᱟᱵᱟ ᱟᱠᱟᱱᱟ᱾ ᱡᱟᱦᱟᱸ ᱦᱮᱡ ᱪᱟᱵᱟ ᱟᱠᱟᱱᱟ᱾ ᱦᱟᱯᱮ ᱤᱧ ᱞᱟᱹᱭ ᱧᱚᱜᱟ᱾ ᱥᱟᱨᱦᱟᱣ ᱛᱮᱫᱚ ᱡᱟᱦᱟᱸ ᱛᱮ ᱟᱯᱮ ᱱᱚᱣᱟ ᱠᱟᱜᱚᱡᱽ ᱧᱟᱢ ᱠᱟᱛᱮ ᱥᱮᱴᱮᱨ ᱟᱠᱟᱱᱟ, ᱟᱹᱰᱤ ᱟᱹᱰᱤ ᱫᱷᱚᱱᱭᱚᱵᱟᱫ ᱥᱟᱨᱦᱟᱣ᱾ ᱟᱞᱮ ᱱᱚᱣᱟ ᱜᱟᱞᱢᱟᱨᱟᱣ ᱠᱚ ᱮᱢᱟᱜᱼᱟ᱾ ᱤᱧᱟᱹᱜ ᱧᱩᱛᱩᱢ ᱫᱚ ᱢᱟᱱᱱᱟᱛ ᱢᱩᱨᱢᱩ, ᱵᱷᱩᱵᱽᱱᱮᱥᱚᱨ ᱨᱮ ᱛᱟᱦᱮᱸ᱾ ᱟᱨ ᱥᱟᱱᱛᱟᱲᱤ ᱞᱟᱹᱜᱤᱫ ᱠᱚ ᱠᱟᱹᱢᱤ ᱠᱟᱱᱟ᱾ ᱱᱤᱛᱚᱜ ᱱᱚᱣᱟ ᱜᱟᱞᱢᱟᱨᱟᱣ ᱠᱚ ᱛᱟᱭᱚᱢ ᱠᱟᱱᱟ᱾ ᱱᱚᱣᱟ ᱢᱤᱴᱤᱝ ᱫᱚ ᱪᱟᱸᱫᱣᱟ ᱢᱚᱰᱮᱞ ᱥᱠᱩᱞ ᱥᱟᱢᱱᱟ ᱢᱟᱱᱰᱚᱯ ᱨᱮ ᱦᱩᱭᱱᱟ᱾ ᱡᱮᱦᱮᱛᱩ ᱢᱟᱱᱰᱚᱯ ᱵᱟᱝ ᱛᱟᱦᱮᱸ ᱠᱟᱱᱟ, ᱮᱱᱠᱷᱟᱱ ᱫᱟᱨᱮ ᱵᱩᱴᱟᱹ ᱨᱮᱜᱮ ᱢᱤᱴᱤᱝ ᱦᱩᱭᱱᱟ᱾ ᱛᱚ ᱱᱚᱣᱟ ᱢᱤᱴᱤᱝ ᱨᱮᱫᱚ ᱡᱟᱦᱟᱸ ᱢᱟᱱᱮ ᱟᱥᱮᱠᱟ ᱛᱟᱦᱮᱸ ᱠᱟᱱᱟ, ᱪᱟᱸᱫᱣᱟ ᱨᱮᱱᱟᱜ ᱟᱥᱮᱠᱟ, ᱛᱚ ᱚᱱᱟ ᱦᱟᱹᱯᱤᱫ ᱞᱮᱱ ᱛᱟᱦᱮᱱᱟ᱾ ᱱᱚᱝᱠᱟ ᱜᱩᱨᱩ ᱜᱚᱢᱠᱮ ᱠᱚ ᱵᱚᱸᱜᱟ ᱛᱟᱞᱟ ᱟᱠᱟᱱ ᱠᱷᱟᱹᱛᱤᱨ ᱢᱟᱱᱮ ᱵᱟᱝ ᱟᱹᱨᱩ ᱞᱮᱱ ᱛᱟᱦᱮᱱᱟ᱾ ᱛᱚ ᱚᱱᱟᱜᱮ ᱫᱚᱥᱨᱟ ᱛᱮ ᱱᱟᱣᱟ ᱥᱚᱦᱮᱫ ᱠᱚ ᱥᱮᱞᱮᱫ ᱠᱟᱛᱮ ᱱᱚᱣᱟ ᱡᱟᱦᱟᱸ ᱠᱚᱢᱤᱴᱤ, ᱟᱥᱮᱠᱟ ᱠᱚᱢᱤᱴᱤ ᱫᱚᱥᱨᱟ ᱛᱮ ᱵᱮᱨᱮᱫ ᱟᱠᱟᱱᱟ᱾ ᱚᱱᱟᱜᱮ ᱱᱚᱰᱮ ᱢᱤᱴᱤᱝ ᱦᱩᱭᱱᱟ᱾ ᱟᱨ ᱴᱷᱤᱠ ᱜᱮᱭᱟ, ᱛᱚ ᱱᱤᱭᱟᱹ ᱯᱚᱨᱮ ᱱᱚᱣᱟ ᱨᱮᱱᱟᱜ ᱠᱩᱞᱤᱱᱟ ᱦᱟᱴ ᱨᱮᱱᱟᱜ ᱵᱷᱤᱰᱤᱭᱳ ᱧᱮᱞ ᱛᱟᱵᱚᱱ ᱯᱮ᱾ ᱱᱚᱜᱼᱚᱭ ᱛᱚ ᱯᱷᱟᱭᱱᱟᱞᱤ ᱦᱟᱴ ᱞᱮ ᱥᱮᱴᱮᱨ ᱟᱠᱟᱱᱟᱞᱮ᱾ ᱚᱱᱟ ᱫᱚ ᱦᱩᱭᱩᱜ ᱠᱟᱱᱟ ᱠᱩᱞᱤᱭᱟᱱᱟ ᱦᱟᱴ᱾ ᱟᱨ ᱤᱧ ᱟᱹᱰᱤ ᱩᱭᱤᱠ ᱩᱭᱤᱠ ᱤᱧ ᱵᱩᱡᱷᱟᱹᱣᱮᱫᱼᱟ, ᱤᱧᱟᱹᱜ ᱵᱚᱦᱚᱜ ᱦᱚᱸ ᱦᱟᱹᱥᱩᱧ ᱠᱟᱱᱟ, ᱪᱮᱫᱟᱜ ᱥᱮ ᱥᱮᱛᱟᱜ ᱠᱷᱚᱱ ᱡᱚᱢ ᱵᱟᱝ ᱦᱩᱭ ᱠᱟᱱᱟ ᱟᱨ ᱟᱹᱰᱤ ᱞᱮᱴ ᱨᱮ ᱡᱚᱢ ᱦᱩᱭᱱᱟ, ᱢᱟᱱᱮ ᱠᱤ ᱳᱭ 3:30 ᱞᱮᱠᱟ ᱫᱟᱠᱟ ᱡᱚᱢ ᱦᱩᱭᱱᱟ᱾ ᱛᱚ ᱚᱱᱟ ᱛᱮᱜᱮ ᱵᱚᱦᱚᱜ ᱦᱟᱹᱥᱩᱧ ᱠᱟᱱᱟ, ᱟᱹᱰᱤ ᱩᱭᱤᱠ ᱩᱭᱤᱠ ᱜᱤᱧ ᱵᱩᱡᱷᱟᱹᱣᱟ, ᱮᱱᱛᱮ ᱨᱮᱦᱚᱸ ᱦᱟᱴ ᱫᱟᱬᱟᱱᱤᱧ ᱦᱮᱡ ᱟᱠᱟᱱᱟ᱾ ᱛᱤᱱᱟᱹᱜ ᱡᱳᱥ ᱯᱮ ᱧᱮᱞᱮᱫ ᱛᱤᱧᱟᱹ ᱛᱚ᱾ ᱠᱟᱹᱴᱤᱡ ᱞᱟᱹᱰᱩ ᱠᱚ ᱧᱟᱢ ᱞᱮᱠᱷᱟᱱ ᱜᱮ ᱮᱱᱟᱨᱡᱤ ᱦᱤᱡᱩᱜᱼᱟ᱾ ᱛᱚ ᱴᱷᱤᱠ ᱜᱮᱭᱟ, ᱛᱚᱵᱮ ᱫᱮᱞᱟ ᱛᱚᱵᱮᱧ ᱫᱮᱠᱷᱟᱣ ᱟᱯᱮᱭᱟ ᱠᱩᱞᱤᱭᱟᱱᱟ ᱦᱟᱴ᱾ ᱱᱩᱠᱩ ᱛᱟᱞᱮ ᱯᱮᱥᱮᱧᱡᱟᱨ᱾ ᱟᱹᱰᱤ ᱜᱮ ᱵᱚᱦᱚᱜ ᱟᱹᱰᱤ ᱜᱮ ᱵᱚᱦᱚᱜ ᱦᱟᱹᱥᱩᱧ ᱠᱟᱱᱟ᱾ ᱱᱚᱜᱼᱚᱭ ᱛᱚᱨᱟ ᱠᱟᱸᱥᱟ ᱵᱟᱹᱴᱤ ᱞᱚᱴᱟ᱾ ᱟᱨ ᱱᱚᱜᱼᱚᱭ ᱛᱚᱨᱟ ᱥᱟᱹᱲᱤ ᱠᱚ᱾ ᱮᱵᱟ ᱠᱤᱨᱤᱧ ᱫᱚ ᱵᱟᱠᱚ ᱤᱫᱤ ᱡᱮ? ᱠᱤᱨᱤᱧ ᱫᱚ ᱵᱟᱠᱚ ᱤᱫᱤ ᱡᱮ? ᱦᱟᱯᱮ ᱦᱟᱯᱮ ᱱᱚᱰᱮᱧ ᱧᱮᱞ ᱧᱟᱢ ᱟᱠᱟᱫ᱾ ᱪᱮᱦᱨᱟ ᱪᱮᱦᱨᱟ ᱥᱟᱹᱲᱤ᱾ ମୁଁ ମୋ ସାଙ୍ଗମାନଙ୍କ ପାଇଁ ତ ନେଇଯିବି ଦେ। ᱟᱨ ᱱᱚᱛᱮ ᱴᱟᱹᱴᱤ ᱞᱚᱴᱟ ᱜᱟᱢᱪᱷᱟ ᱵᱟᱹᱞᱴᱤ ᱠᱚ ᱠᱟᱸᱥᱟ ᱨᱮᱱᱟᱜ ᱠᱟᱱᱟ᱾ ᱱᱤᱛᱚᱜ ᱠᱟᱸᱥᱟ ᱨᱮᱱᱟᱜ ᱠᱟᱱᱟ᱾ ᱟᱨ ᱱᱚᱛᱮ ᱫᱚ ᱠᱷᱟᱹᱞᱤ ᱰᱨᱮᱥ ᱠᱚᱜᱮ ᱢᱮᱱᱟᱜᱼᱟ, ᱰᱨᱮᱥ ᱠᱚ᱾ ᱤᱧᱟᱹᱜ ᱨᱚᱲ ᱟᱸᱡᱚᱢᱚᱜ ᱠᱟᱱᱟ ᱥᱮ ᱵᱟᱝᱟ? ᱪᱮᱫᱟᱜ ᱥᱮ ᱱᱚᱣᱟ ᱟᱸᱡᱚᱢᱚᱜ ᱠᱟᱱᱟ ᱥᱮ ᱵᱟᱹᱧ ᱵᱟᱲᱟᱭᱟ, ᱡᱮᱦᱮᱛᱩ ᱞᱟᱜᱮ ᱛᱚ᱾ ᱡᱮᱦᱮᱛᱩ ᱦᱟᱴ ᱠᱟᱱᱟ, ᱤᱧ ᱫᱚ ᱦᱟᱴ ᱨᱮᱫᱚ ᱩᱱᱟᱹᱜ ᱫᱚ ᱵᱟᱹᱧ ᱨᱚᱲ ᱫᱟᱲᱮᱭᱟᱜᱼᱟ, ᱛᱚ ᱡᱟᱦᱟᱸ ᱛᱤᱱᱟᱹᱜ ᱤᱧ ᱨᱚᱲ ᱫᱟᱲᱮᱭᱟᱜᱼᱟ, ᱨᱚᱲ ᱫᱟᱲᱮᱭᱟᱜ ᱠᱟᱱ ᱜᱤᱭᱟᱹᱧ᱾ ᱛᱚ ᱱᱚᱰᱮ ᱫᱚ I hope ᱱᱚᱰᱮ ᱪᱟᱛᱚᱢ ᱠᱚ, ᱟᱨ ᱱᱚᱰᱮ ᱥᱴᱮᱥᱚᱱᱟᱨᱤ ᱠᱚ᱾ ᱛᱤ ᱯᱚᱪᱟᱨᱤᱵᱤ ᱱᱟ, ᱛᱤᱱᱟᱹᱜ ᱠᱩᱞᱤ? ᱱᱚᱰᱮ ᱜᱨᱚᱥᱟᱨᱤ᱾ ᱱᱚᱰᱮ ᱫᱚ ᱜᱨᱚᱥᱟᱨᱤ ᱠᱚ, ᱟᱹᱞᱩ, ᱯᱮᱸᱭᱟᱡᱽ, ᱥᱚᱵᱽᱡᱤ ᱠᱚᱜᱮ ᱧᱟᱢᱚᱜᱼᱟ᱾ ᱱᱚᱰᱮ ᱫᱚ ᱵᱮᱥᱤ ᱟᱹᱞᱩ, ᱯᱮᱸᱭᱟᱡᱽ, ᱟᱫᱟ ᱟᱨ ᱱᱚᱛᱮ ᱨᱮᱫᱚ ᱢᱮᱡᱟᱜ ᱠᱟᱹᱢᱤᱭᱮᱫ ᱛᱟᱭᱟ, ᱠᱟᱹᱢᱤ ᱠᱟᱱᱟ᱾ ᱱᱚᱰᱮ ᱫᱚ ᱟᱹᱞᱩ, ᱯᱮᱸᱭᱟᱡᱽ ᱠᱚ ᱟᱨ ᱢᱟᱹᱨᱤᱪ ᱠᱚᱜᱮ ᱧᱟᱢᱚᱜ ᱠᱟᱱᱟ᱾ ᱟᱨ ᱱᱚᱰᱮ ᱫᱚ ᱢᱚᱥᱞᱟ ᱡᱟᱹᱛᱤᱭᱚ᱾ ᱵᱚᱸᱜᱟ ᱵᱩᱨᱩ ᱥᱚᱨᱚᱧᱡᱟᱢ ᱦᱚᱸ ᱧᱟᱢᱚᱜ ᱠᱟᱱᱟ᱾ ᱟᱨ ᱱᱚᱰᱮ ᱠᱚ ᱡᱚᱛᱚ ᱞᱮᱠᱟᱱᱟᱜ ᱫᱟᱹᱞ ᱠᱚ ᱢᱮᱱᱟᱜᱼᱟ, ᱪᱷᱳᱞᱟ ᱠᱚ ᱢᱮᱱᱟᱜᱼᱟ᱾ ଦେଖୁଛି ରୁହ। ᱪᱷᱳᱞᱟ ᱢᱤᱫᱤ ᱫᱚ᱾ ᱵᱟᱨᱜᱟᱨ ᱞᱮ ᱦᱟᱛᱟᱣᱟ᱾ ᱦᱟᱯᱮ ᱪᱤᱠᱟᱹ ᱪᱚ ᱵᱞᱚᱨᱚᱜ ᱠᱟᱱᱟ᱾ ᱥᱚᱵᱽᱡᱤ ᱠᱚ, ᱞᱚᱝᱠᱟ, ᱢᱟᱱᱮ ᱢᱟᱹᱨᱤᱪ, ᱱᱚᱰᱮ ᱵᱷᱮᱱᱰᱤ᱾ ᱪᱮᱫ ᱞᱮᱠᱟ? ᱱᱚᱰᱮ ᱠᱷᱚᱱ ᱨᱩᱣᱟᱹᱲ ᱦᱩᱭᱩᱜ ᱠᱟᱱᱟ ᱱᱚᱣᱟ ᱢᱟᱨᱠᱮᱴ ᱠᱷᱚᱱ᱾ ᱱᱤᱛ ᱨᱮ ᱫᱤᱫᱤ, ᱱᱤᱛ ᱨᱮ ᱵᱟᱹᱵᱩ, ᱱᱤᱛ ᱨᱮ ᱢᱟ, ᱱᱤᱛ ᱨᱮ ᱵᱟᱵᱟ, ᱟᱨ ᱱᱚᱰᱮ ᱢᱤᱫᱴᱮᱱ ᱠᱟᱠᱟ ᱪᱟᱹᱞᱩᱭ ᱠᱟᱱᱟ᱾ ᱡᱟᱦᱟᱸᱭ ᱩᱱᱠᱩ ᱢᱟᱲᱟᱝ ᱦᱚᱲ ᱵᱟᱭᱤᱠ ᱵᱟᱞᱟ ᱠᱚᱦᱚᱸ ᱱᱚᱛᱮ ᱠᱚ ᱦᱤᱡᱩᱜ ᱠᱟᱱᱟ᱾ ᱚᱱᱟ ᱨᱮᱱᱟᱜ ᱦᱚᱥᱯᱤᱴᱟᱞ ᱠᱟᱱᱟ᱾ ᱱᱚᱰᱮᱧ ᱡᱟᱱᱟᱢ ᱞᱮᱱᱟ, ᱱᱚᱣᱟ ᱦᱚᱥᱯᱤᱴᱟᱞ ᱨᱮ᱾ ᱯᱮ, ᱯᱮ᱾ ᱚᱱᱟ ᱫᱚ ᱞᱳᱠᱟᱞ ᱢᱟᱨᱠᱮᱴ ᱠᱟᱱᱟ, ᱞᱮᱱᱟ ᱨᱮᱱᱟᱜ᱾ ᱱᱚᱣᱟ ᱫᱚ ᱚᱵᱚᱨᱳᱫᱷ ᱠᱚ ᱵᱮᱱᱟᱣ ᱠᱮᱫᱟ᱾ କୋଉଠି ଧୋଇବୁ? ହେଇଠି ବେସିନ ଅଛି, ଦେ ବୋତଲ। ᱛᱚ ᱱᱤᱛᱚᱜ ᱞᱮ ᱦᱮᱡ ᱟᱠᱟᱱᱟ ᱱᱚᱣᱟ ᱜᱮᱥ ᱤᱭᱟᱹ ᱵᱟᱠᱷᱨᱟ, ᱪᱮᱧᱡᱽ ᱵᱟᱠᱷᱨᱟ, ᱢᱟᱱᱮ ᱜᱮᱥ ᱞᱮ ᱤᱫᱤᱭᱟ ᱟᱨ ᱢᱤᱫᱴᱮᱡ ᱜᱮᱥ᱾ ᱛᱚ ᱚᱱᱠᱟᱜᱮ, ᱟᱨ ᱵᱤᱱᱫᱤ ᱵᱟᱹᱱᱩᱜ ᱟᱱᱟ, ᱴᱷᱤᱠ ᱜᱮᱭᱟ᱾ ᱚᱱᱟ ᱜᱮᱥ ᱞᱮ ᱪᱮᱧᱡᱟ᱾ ᱟᱨ ᱱᱚᱣᱟ ᱫᱚ ᱚᱱᱫᱷᱟᱨᱤ ᱠᱟᱱᱟ, ᱚᱱᱫᱷᱟᱨᱤ᱾ ᱚᱱᱟ ᱡᱟᱭᱜᱟ ᱫᱚ ᱚᱱᱫᱷᱟᱨᱤ ᱠᱚ ᱢᱮᱛᱟᱜᱼᱟ᱾ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱛᱟᱵᱚᱱ ᱯᱮ, ᱥᱮᱭᱟᱨ ᱯᱮ, ᱠᱚᱢᱮᱱᱴᱥ ᱯᱮ, ᱟᱨ ᱡᱟᱦᱟᱸᱭ ᱠᱚ ᱱᱚᱣᱟ ᱪᱮᱱᱮᱞ ᱨᱮ ᱱᱟᱣᱟ ᱜᱮᱭᱟ ᱯᱮ, ᱪᱮᱱᱮᱞ ᱥᱟᱵᱥᱠᱨᱟᱭᱤᱵ ᱛᱚᱨᱟ ᱠᱟᱜ ᱯᱮ, ᱵᱮᱞ ᱵᱟᱴᱚᱱ ᱚᱛᱟ ᱠᱟᱜ ᱯᱮ᱾ ᱢᱟ ᱛᱚᱵᱮ ᱥᱟᱱᱟᱢ ᱠᱚ ᱜᱚᱰ ᱟᱨ ᱡᱚᱦᱟᱨ ᱜᱮ᱾